ᱡᱩᱫᱤ ᱱᱩᱠᱩ ᱠᱩᱲᱢᱤ ᱠᱚ, ᱱᱩᱠᱩ ᱠᱚ ᱯᱟᱨᱴᱤ ᱵᱟᱠᱚ ᱜᱚᱲᱚ ᱟᱠᱚ ᱠᱮ, ᱢᱮᱱᱠᱷᱟᱡ ᱫᱚ ᱱᱚᱝᱠᱟᱱ ᱫᱟᱲᱮ ᱩᱱᱠᱩ ᱵᱟᱝ ᱠᱚ ᱧᱟᱢ ᱠᱮᱭᱟ᱾ ᱟᱫᱚ ᱡᱩᱫᱤ ᱚᱱᱤᱥᱪᱤᱛᱠᱟᱞᱤᱱ ᱨᱮᱞ ᱨᱳᱰ ᱪᱟᱠᱠᱟ ᱠᱚ ᱡᱟᱢᱟ ᱟᱨ ᱵᱷᱟᱨᱚᱛ ᱥᱚᱨᱠᱟᱨ ᱡᱩᱫᱤ ᱱᱩᱠᱩ ᱮᱥᱴᱤ ᱡᱩᱲᱩᱭ ᱮᱢᱟᱦᱟᱜ ᱠᱚᱣᱟ, ᱢᱮᱱᱠᱷᱟᱱ ᱟᱥᱞᱤ ᱟᱹᱫᱤᱵᱟᱹᱥᱤ ᱡᱟᱦᱟᱸ ᱟᱵᱚ ᱢᱮᱱᱟᱜ ᱵᱚᱱᱟ, ᱥᱟᱱᱛᱷᱟᱞ, ᱢᱩᱱᱰᱟ, ᱩᱨᱟᱣ, ᱦᱚ, ᱠᱷᱟᱹᱲᱤᱭᱟ, ᱱᱩᱠᱩ ᱠᱚᱫᱚ ᱯᱩᱨᱟᱹᱯᱩᱨᱤ ᱟᱹᱫᱤᱵᱟᱹᱥᱤᱭᱟᱜ ᱡᱩᱲᱩ ᱠᱩᱲᱢᱤ ᱠᱚ ᱦᱟᱛᱟᱣ ᱪᱟᱵᱟᱭ ᱛᱟᱵᱚᱱᱟ᱾ ᱟᱵᱚ ᱫᱚᱠᱚ ᱚᱨ ᱠᱩᱴᱩ ᱩᱛᱟᱹᱨ ᱵᱚᱱᱟ, ᱱᱚᱣᱟ ᱫᱤᱥᱚᱢ ᱠᱷᱚᱱ ᱠᱚ ᱞᱟᱜᱟ ᱩᱛᱟᱹᱨ ᱵᱚᱱᱟ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱩᱢᱤᱛᱨᱟ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱩᱲᱢᱤ ᱠᱚ ᱮᱥᱴᱤ ᱵᱟᱱᱟᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱠᱩᱲᱢᱤ ᱠᱚ ᱮᱥᱴᱤ ᱫᱟᱨᱡᱟ ᱫᱮᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱠᱩᱲᱢᱤ ᱠᱚ ᱟᱹᱫᱤᱵᱟᱹᱥᱤ ᱵᱟᱱᱟᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱢᱚᱢᱚᱛᱟ ᱵᱟᱱᱟᱨᱡᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱚᱢᱚᱛᱟ ᱵᱟᱱᱟᱨᱡᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱴᱤᱮᱢᱥᱤ ᱥᱚᱨᱠᱟᱨ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱴᱤᱮᱢᱥᱤ ᱥᱚᱨᱠᱟᱨ ᱦᱟᱭ ᱦᱟᱭ᱾ ᱛᱤᱦᱤᱧ ᱱᱚᱰᱮ ᱯᱮᱴᱨᱳᱣᱟᱨ ᱨᱮᱭᱟᱜ ᱛᱤᱱᱩ ᱪᱚᱠ ᱨᱮ ᱡᱟᱦᱟᱸᱭ ᱯᱟᱨᱴᱤ ᱨᱮᱱ ᱱᱮᱛᱟ ᱠᱚ ᱠᱩᱲᱢᱤ ᱟᱹᱫᱤᱵᱟᱹᱥᱤ ᱵᱮᱱᱟᱣ ᱠᱚ ᱞᱟᱹᱜᱤᱫ ᱠᱚ ᱜᱚᱲᱚ ᱠᱟᱣᱟᱫ ᱠᱚᱣᱟ, ᱩᱱᱠᱩ ᱠᱚᱣᱟᱜ ᱯᱩᱛᱞᱟᱹ ᱫᱟᱦᱟᱱ ᱦᱩᱭᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ᱾ ᱪᱮᱫᱟᱜ ᱥᱮ ᱛᱤᱦᱤᱧ ᱱᱚᱣᱟ ᱡᱷᱟᱲᱠᱷᱚᱸᱰ ᱨᱮ, ᱵᱟᱝᱜᱟᱞ ᱨᱮ ᱟᱨ ᱩᱲᱤᱥᱥᱟ ᱨᱮ ᱡᱟᱦᱟᱸ ᱛᱤᱱᱟᱹᱜ ᱜᱮ ᱠᱩᱲᱢᱤ ᱢᱟᱦᱛᱚ ᱢᱮᱱᱟᱜ ᱠᱚᱣᱟ, ᱱᱩᱠᱩ ᱫᱚ ᱟᱹᱫᱤᱵᱟᱹᱥᱤ ᱵᱮᱱᱟᱜ ᱞᱟᱹᱜᱤᱫ ᱠᱚ ᱟᱱᱫᱳᱞᱚᱱ ᱠᱟᱱᱟ᱾ ᱞᱮᱠᱤᱱ ᱱᱚᱣᱟ ᱟᱱᱫᱳᱞᱚᱱ ᱨᱮ ᱡᱟᱦᱟᱸ ᱡᱷᱟᱲᱠᱷᱚᱸᱰ ᱠᱷᱚᱱ ᱫᱚ ᱡᱮᱮᱢᱮᱢ ᱯᱟᱨᱴᱤ ᱨᱮᱱ ᱦᱮᱢᱟᱱᱛ ᱥᱚᱨᱮᱱ ᱨᱮᱭᱟᱜ ᱱᱮᱛᱨᱤᱛᱵ ᱨᱮ 8 ᱯᱷᱮᱵᱽᱨᱩᱣᱟᱨᱤ 2018 ᱨᱮᱠᱚ ᱦᱟᱥᱛᱟᱠᱷᱚᱨ ᱠᱟᱣᱟᱜ ᱛᱟᱠᱚᱣᱟ᱾ ᱚᱱᱠᱟᱜᱮ ᱯᱚᱪᱷᱤᱢ ᱵᱟᱝᱜᱟᱞ ᱠᱷᱚᱱ ᱫᱚ ᱴᱤᱮᱢᱥᱤ ᱨᱮᱱ ᱱᱮᱛᱟ ᱢᱟᱢᱛᱟ ᱵᱟᱱᱟᱨᱡᱤ ᱟᱨ ᱚᱱᱠᱟᱜᱮ ᱩᱲᱤᱥᱥᱟ ᱠᱷᱚᱱ ᱫᱚ ᱵᱤᱡᱮᱰᱤ ᱨᱮᱱ ᱱᱮᱛᱟ ᱱᱚᱵᱤᱱ ᱯᱟᱴᱱᱟᱭᱚᱠ, ᱱᱩᱠᱩᱭ ᱜᱚᱲᱚ ᱠᱟᱣᱟᱫ ᱠᱚᱣᱟ᱾ ᱟᱫᱚ ᱱᱩᱠᱩ ᱜᱚᱲᱚ ᱠᱟᱣᱟᱫ ᱠᱚᱛᱮ ᱱᱩᱠᱩ ᱫᱚ ᱫᱟᱲᱮ ᱠᱚ ᱧᱟᱢ ᱟᱠᱟᱫᱟ᱾ ᱟᱨ ᱱᱚᱜᱼᱚᱭ ᱫᱤᱱ ᱜᱮ ᱨᱮᱞ ᱨᱳᱰ ᱪᱟᱠᱟ ᱠᱚ ᱡᱟᱢ ᱮᱫᱟ᱾ ᱟᱨ ᱱᱟᱦᱟᱜ ᱦᱤᱡᱩᱜ ᱠᱟᱱ ᱱᱚᱜᱼᱚᱭ 20 ᱥᱤᱛᱚᱢᱵᱚᱨ ᱦᱤᱞᱳᱜ ᱫᱚ ᱚᱱᱤᱥᱪᱤᱛᱠᱟᱞᱤᱱ ᱨᱮᱞ ᱡᱟᱢ ᱨᱮᱭᱟᱜ ᱠᱚ ᱜᱷᱳᱥᱱᱟ ᱟᱠᱟᱫᱟ᱾ ᱡᱩᱫᱤ ᱱᱩᱠᱩ ᱠᱩᱲᱢᱤ ᱠᱚ, ᱱᱩᱠᱩ ᱠᱚ ᱯᱟᱨᱴᱤ ᱵᱟᱠᱚ ᱜᱚᱲᱚ ᱟᱠᱚ ᱠᱮ, ᱢᱮᱱᱠᱷᱟᱡ ᱫᱚ ᱱᱚᱝᱠᱟᱱ ᱫᱟᱲᱮ ᱩᱱᱠᱩ ᱵᱟᱝ ᱠᱚ ᱧᱟᱢ ᱠᱮᱭᱟ᱾ ᱟᱫᱚ ᱡᱩᱫᱤ ᱚᱱᱤᱥᱪᱤᱛᱠᱟᱞᱤᱱ ᱨᱮᱞ ᱨᱳᱰ ᱪᱟᱠᱟ ᱠᱚ ᱡᱟᱢᱟ ᱟᱨ ᱵᱷᱟᱨᱚᱛ ᱥᱚᱨᱠᱟᱨ ᱡᱩᱫᱤ ᱱᱩᱠᱩ ST ᱡᱩᱲᱩᱭ ᱮᱢᱟᱦᱟᱜ ᱠᱚᱣᱟ, ᱢᱮᱱᱠᱷᱟᱱ ᱟᱥᱞᱤ ᱟᱹᱫᱤᱵᱟᱹᱥᱤ ᱡᱟᱦᱟᱸ ᱟᱵᱚ ᱢᱮᱱᱟᱜ ᱵᱚᱱᱟ, ᱥᱟᱱᱛᱷᱟᱞ, ᱢᱩᱱᱰᱟ, ᱩᱨᱟᱣ, ᱦᱚ, ᱠᱷᱟᱹᱲᱤᱭᱟ, ᱱᱩᱠᱩ ᱠᱚᱫᱚ ᱯᱩᱨᱟᱹᱯᱩᱨᱤ ᱟᱹᱫᱤᱵᱟᱹᱥᱤᱭᱟᱜ ᱡᱩᱲᱩ ᱠᱩᱲᱢᱤ ᱠᱚ ᱦᱟᱛᱟᱣ ᱪᱟᱵᱟᱭ ᱛᱟᱵᱚᱱᱟ᱾ ᱟᱵᱚ ᱫᱚᱠᱚ ᱚᱨ ᱠᱩᱴᱩ ᱩᱛᱟᱹᱨ ᱵᱚᱱᱟ, ᱱᱚᱣᱟ ᱫᱤᱥᱚᱢ ᱠᱷᱚᱱ ᱦᱚᱸᱠᱚ ᱞᱟᱜᱟ ᱩᱛᱟᱹᱨ ᱵᱚᱱᱟ᱾ ᱟᱫᱚ ᱱᱚᱜᱼᱚ ᱱᱚᱝᱠᱟᱱ ᱯᱚᱨᱤᱥᱛᱷᱤᱛᱤ ᱵᱮᱱᱟᱜ ᱠᱟᱱᱟ᱾ ᱚᱱᱟ ᱞᱟᱹᱜᱤᱫ ᱫᱚ ᱡᱷᱟᱲᱠᱷᱚᱸᱰ ᱠᱷᱚᱱ ᱫᱚ JMM party, Bengal ᱠᱷᱚᱱ ᱫᱚ TMC ᱟᱨ ᱩᱲᱤᱥᱥᱟ ᱠᱷᱚᱱ ᱫᱚ BJD ᱥᱚᱨᱠᱟᱨ ᱫᱳᱥᱤ ᱠᱟᱱᱟ ᱠᱤᱱ, ᱫᱳᱥᱤ ᱠᱟᱱᱟ ᱠᱚ᱾ ᱱᱩᱠᱩ ᱦᱚᱛᱮ ᱛᱮᱜᱮ ᱱᱚᱣᱟ ᱟᱱᱫᱳᱞᱚᱱ ᱫᱚ ᱱᱩᱠᱩ ᱞᱟᱦᱟ ᱥᱮᱫ ᱠᱚ ᱛᱟᱲᱟᱢ ᱦᱚᱪᱚ ᱟᱠᱟᱫᱼᱟ᱾ ᱟᱨ ᱱᱚᱜᱼᱚᱭ ᱯᱟᱨᱚᱢᱮᱱ ᱫᱤᱱ ᱟᱵᱚ ᱵᱚᱱ ᱧᱮᱞ ᱟᱠᱟᱫᱟ ᱡᱮ ᱢᱟᱱᱤᱯᱩᱨ ᱨᱮ ᱡᱟᱦᱟᱸ ᱢᱤᱛᱟᱹᱭ ᱡᱟᱹᱛᱤ ᱟᱹᱫᱤᱵᱟᱹᱥᱤ ᱵᱮᱱᱟᱜ ᱞᱟᱹᱜᱤᱫ ᱠᱚ ᱟᱱᱫᱳᱞᱚᱱ ᱠᱮᱫᱟ, ᱟᱨ ᱚᱸᱰᱮ ᱦᱚᱸ ᱱᱚᱝᱠᱟᱱ ᱚᱵᱚᱥᱛᱷᱟ ᱵᱮᱱᱟᱣ ᱮᱱᱟ ᱡᱮ ᱞᱟᱥᱴ ᱨᱮ ᱠᱩᱠᱤ ᱟᱹᱫᱤᱵᱟᱹᱥᱤ ᱡᱟᱦᱟᱸ ᱢᱮᱱᱟᱜ ᱠᱚᱣᱟ ᱩᱱᱠᱩ ᱦᱚᱸ ᱟᱱᱫᱳᱞᱚᱱ ᱨᱮᱠᱚ ᱟᱬᱜᱚᱭᱮᱱᱟ᱾ ᱟᱨ ᱫᱮᱱᱮ ᱵᱟᱱᱟᱨ ᱥᱮᱫ ᱠᱷᱚᱱ ᱛᱩᱯᱩᱜ ᱛᱟᱯᱟᱢ ᱦᱩᱭᱮᱱᱟ, ᱜᱚᱯᱚᱡᱚᱜ ᱦᱩᱭᱮᱱᱟ᱾ ᱞᱮᱠᱤᱱ ᱱᱚᱝᱠᱟᱱ ᱯᱚᱨᱤᱥᱛᱷᱤᱛᱤ ᱡᱷᱟᱲᱠᱷᱚᱸᱰ, ᱵᱟᱝᱜᱟᱞ ᱟᱨ ᱩᱲᱤᱥᱥᱟ ᱨᱮᱦᱚᱸ ᱵᱮᱱᱟᱣ ᱞᱟᱹᱜᱤᱫᱚᱜ ᱠᱟᱱᱟ᱾ ᱟᱨ ᱱᱚᱣᱟ ᱞᱟᱹᱜᱤᱫ ᱫᱚ ᱡᱷᱟᱲᱠᱷᱚᱸᱰ ᱠᱷᱚᱱ JMM party, Odisha ᱠᱷᱚᱱ ᱫᱚ BJD ᱟᱨ ᱵᱟᱝᱜᱟᱞ ᱠᱷᱚᱱ ᱫᱚ TMC ᱫᱳᱥᱤ ᱠᱟᱱᱟ ᱠᱚ, ᱡᱩᱫᱤ ᱱᱚᱝᱠᱟᱱ ᱯᱚᱨᱤᱥᱛᱷᱤᱛᱤ ᱵᱮᱱᱟᱜ ᱠᱟᱱᱟ ᱢᱮᱱᱠᱷᱟᱡ ᱫᱚ᱾ ᱚᱱᱟ ᱠᱷᱟᱹᱛᱤᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱡᱳᱨᱫᱟᱨᱮ ᱵᱤᱨᱳᱫᱷ ᱮᱫᱟ ᱟᱹᱫᱤᱵᱟᱹᱥᱤ ᱥᱮᱫ ᱠᱷᱚᱱ, ᱟᱨ ᱟᱹᱫᱤᱵᱟᱹᱥᱤ ᱥᱚᱢᱟᱡᱽ ᱥᱮᱫ ᱠᱷᱚᱱ ᱦᱚᱸᱭ ᱟᱦᱣᱟᱱ ᱮᱫᱟ ᱡᱮ ᱢᱟ ᱱᱚᱣᱟ ᱞᱟᱹᱲᱦᱟᱹᱭ ᱨᱮ ᱜᱚᱲᱚᱜ ᱛᱟᱵᱚᱱ ᱯᱮ᱾ ᱟᱨ ᱡᱟᱦᱟᱸ ᱞᱮᱠᱟᱛᱮ ᱱᱩᱠᱩ ᱵᱚᱱ ᱨᱚᱠᱟᱣ ᱠᱚᱣᱟ᱾ ᱤᱧᱟᱹᱜ ᱧᱩᱛᱩᱢ ᱫᱚ ᱫᱮᱣᱱᱟᱨᱟᱭᱚᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾